ᱥᱤᱧᱚᱛ ᱯᱷᱩᱨᱜᱟᱹᱞ ᱟᱠᱟᱱᱟ ᱥᱟᱹᱨᱤ, ᱢᱮᱱᱠᱷᱟᱱ ᱟᱵᱚᱨᱤᱱ ᱛᱤᱨᱞᱟᱹ ᱦᱚᱯᱚᱱ ᱠᱚ ᱥᱟᱶᱛᱟ ᱛᱟᱞᱟᱨᱮ ᱥᱟᱱᱟᱢ ᱞᱮᱠᱟᱱᱟᱜ ᱛᱮ ᱯᱷᱩᱨᱜᱟᱹᱞ ᱵᱟᱹᱱᱩᱜ ᱟᱠᱟᱫ ᱠᱚᱣᱟ᱾ ᱟᱹᱰᱤ ᱟᱭᱢᱟ ᱴᱷᱟᱶ ᱠᱚᱨᱮ ᱧᱮᱞ ᱧᱟᱢᱚᱜ ᱠᱟᱱᱟ, ᱛᱤᱨᱞᱟᱹ ᱦᱚᱯᱚᱱ ᱠᱚ ᱞᱟᱹᱜᱤᱫ ᱛᱮ ᱥᱤᱧᱚᱛ ᱥᱚᱝᱵᱤᱫᱷᱟᱱ ᱨᱮ ᱟᱹᱰᱤ ᱞᱮᱠᱟᱱ ᱦᱚᱠ ᱟᱹᱭᱫᱟᱹᱨ ᱛᱟᱦᱮᱸ ᱠᱟᱱᱟ᱾ ᱮᱱ ᱠᱟᱛᱮ ᱨᱮᱦᱚᱸ ᱜᱮ ᱟᱭᱢᱟ ᱴᱷᱟᱶ ᱨᱮ ᱛᱤᱨᱞᱟᱹ ᱠᱚ ᱛᱩᱞᱩᱡ ᱵᱟᱹᱲᱛᱤ ᱵᱟᱹᱲᱤᱡ ᱜᱮ ᱦᱩᱭᱩᱜ ᱠᱟᱱᱟ᱾ ᱛᱤᱨᱞᱟᱹ ᱦᱚᱯᱚᱱ ᱠᱚ ᱚᱠᱟ ᱞᱮᱠᱟᱛᱮ ᱥᱟᱶᱛᱟ ᱛᱟᱞᱟᱨᱮ ᱢᱟᱹᱱ ᱟᱨ ᱥᱚᱱᱢᱟᱱ ᱛᱟᱞᱟ ᱨᱮᱠᱚ ᱛᱟᱦᱮᱸ ᱫᱟᱲᱮᱭᱟᱜᱼᱟ, ᱚᱱᱟ ᱥᱟᱶ ᱛᱤᱨᱞᱟᱹ ᱦᱚᱸ ᱦᱚᱠ ᱟᱹᱭᱫᱟᱹᱨ ᱛᱟᱞᱟᱛᱮ ᱡᱤᱣᱤ ᱠᱷᱟᱸᱰᱟᱣᱟ, ᱥᱟᱶᱛᱟ ᱛᱟᱞᱟᱨᱮ ᱛᱤᱨᱞᱟᱹ ᱢᱟᱹᱱ ᱥᱟᱞᱟᱜ ᱵᱟᱧᱪᱟᱣ ᱟᱛᱮ ᱞᱟᱦᱟᱱᱛᱤ ᱦᱚᱨᱛᱮ ᱛᱟᱲᱟᱢᱟ, ᱛᱤᱨᱞᱟᱹ ᱦᱚᱯᱚᱱ ᱠᱚ ᱢᱟᱹᱱ ᱥᱟᱞᱟᱜ ᱵᱟᱧᱪᱟᱣ ᱞᱟᱹᱜᱤᱫ ᱛᱮ ᱥᱤᱧᱚᱛ ᱨᱮ ᱢᱟᱨᱪ 8 ᱫᱷᱟᱹᱨᱛᱤ ᱡᱟᱠᱟᱛ ᱨᱮ ᱡᱮᱜᱮᱛᱟᱹᱨᱤ ᱛᱤᱨᱞᱟᱹ ᱢᱟᱦᱟ ᱢᱟᱱᱟᱣ ᱥᱟᱹᱜᱩᱱᱚᱜ ᱠᱟᱱᱟ᱾ ᱚᱱᱠᱟᱜᱮ ᱟᱥᱟᱢ ᱯᱚᱱᱚᱛ ᱠᱚᱠᱨᱟᱡᱷᱟᱲ ᱡᱤᱞᱟ ᱠᱟᱨᱤᱜᱟᱸᱣ ᱜᱳᱣᱨᱤᱱᱚᱜᱚᱨ LP school playground ᱨᱮ 2 ᱢᱟᱦᱟ International Women's Day All Assam Santal Women's Association ᱯᱟᱦᱴᱟ ᱥᱮᱱ ᱠᱷᱚᱱ ᱡᱮᱜᱮᱛ ᱡᱟᱠᱟᱛ ᱛᱤᱨᱞᱟᱹ ᱢᱟᱦᱟ ᱢᱟᱱᱟᱣ ᱥᱟᱹᱜᱩᱱ ᱦᱩᱭ ᱥᱟᱹᱛ ᱟᱠᱟᱱᱟ᱾ ᱱᱚᱣᱟ ᱡᱮᱜᱮᱛᱟᱹᱨᱤ ᱛᱤᱨᱞᱟᱹ ᱢᱟᱦᱟ ᱢᱟᱱᱟᱣ ᱥᱟᱹᱜᱩᱱ ᱚᱠᱛᱚ ᱨᱮ ᱛᱤᱨᱞᱟᱹ ᱠᱚᱣᱟᱜ ᱥᱟᱶᱛᱟ ᱛᱟᱞᱟᱨᱮ ᱞᱟᱦᱟᱱᱛᱤ ᱵᱟᱵᱚᱛ ᱵᱟᱹᱲᱛᱤ ᱠᱚ ᱜᱟᱞᱚᱪ ᱥᱟᱹᱜᱩᱱ ᱞᱮᱫᱼᱟ᱾ ᱱᱚᱣᱟ ᱢᱟᱱᱟᱣ ᱥᱟᱹᱜᱩᱱ ᱚᱠᱛᱚ ᱨᱮ ᱢᱟᱨᱟᱝ ᱱᱮᱣᱛᱟ ᱯᱮᱲᱟ ᱞᱮᱠᱟᱛᱮ ᱢᱟᱱᱚᱛᱟᱱᱤ ᱠᱚᱞᱯᱚᱱᱟ ᱥᱚᱨᱮᱱ, ᱞᱮᱠᱪᱟᱨᱟᱨ, B.Ed. College ᱜᱚᱥᱟᱭᱜᱟᱸᱣ, ᱚᱱᱟ ᱥᱟᱶ ᱟᱠᱷᱲᱟ ᱪᱟᱪᱟᱞᱟᱣ ᱜᱚᱲᱚᱥᱚᱦᱚᱫ ᱞᱮᱠᱟᱛᱮ ᱢᱟᱱᱚᱛᱟᱱᱤ ᱨᱮᱬᱩᱠᱟ ᱠᱤᱥᱠᱩ, ᱢᱟᱨᱴᱷᱟ ᱢᱩᱨᱢᱩ, ᱥᱳᱱᱟᱢᱩᱬᱤ ᱢᱩᱨᱢᱩ, ᱵᱤᱨᱥᱤᱧ ᱢᱩᱱᱰᱟ, ᱫᱩᱨᱜᱟᱹ ᱦᱟᱸᱥᱫᱟᱜ ᱥᱟᱶ ᱛᱤᱨᱞᱟᱹ ᱜᱟᱶᱛᱟ ᱨᱮᱱ ᱟᱹᱰᱤ ᱟᱭᱢᱟ ᱥᱚᱦᱮᱫ ᱥᱮᱞᱮᱫ ᱠᱚ ᱛᱟᱦᱮᱸ ᱠᱟᱱᱟ᱾ ᱤᱧ ᱫᱚ ᱢᱤᱥᱮᱥ ᱠᱚᱞᱯᱚᱱᱟ ᱥᱚᱨᱮᱱ ᱠᱟᱹᱱᱟᱹᱧ, ᱜᱚᱥᱟᱭᱜᱟᱸᱣ B.Ed. College ᱨᱮᱱ ᱞᱮᱠᱪᱟᱨᱟᱨ᱾ ᱛᱚ, ᱱᱚᱣᱟ ᱡᱟᱦᱟᱸ ᱤᱱᱴᱟᱨᱱᱮᱥᱱᱟᱞ ᱣᱩᱢᱮᱱᱥ ᱰᱮ, ᱱᱚᱣᱟ ᱨᱮᱭᱟᱜ ᱡᱚᱥ ᱛᱮᱫ ᱫᱚ ᱪᱮᱫ ᱠᱟᱱᱟ? ᱯᱨᱟᱭ ᱵᱚᱪᱷᱚᱨ ᱞᱮᱠᱟᱜᱮ ᱤᱱᱴᱟᱨᱱᱮᱥᱱᱟᱞ ᱣᱩᱢᱮᱱᱥ ᱰᱮ 8 ᱢᱟᱨᱪ ᱢᱟᱵᱚᱱ ᱡᱚᱛᱚ ᱡᱟᱹᱛ ᱠᱚ ᱛᱟᱞᱟᱨᱮ ᱵᱚᱱ ᱩᱫᱽᱡᱟᱯᱚᱱᱮᱫ ᱠᱟᱱ ᱜᱮᱭᱟ᱾ ᱟᱫᱚ ᱱᱤᱭᱟᱹ ᱵᱚᱪᱷᱚᱨ ᱫᱚ ᱱᱚᱰᱮ ᱱᱤᱭᱟᱹ ᱜᱳᱨᱤᱱᱚᱜᱚᱨ ᱱᱚᱰᱮ ᱦᱩᱭᱱᱟ, All Santal Women Association ᱥᱮᱫ ᱠᱷᱚᱱ᱾ ᱟᱫᱚ ᱱᱚᱰᱮ ᱪᱤᱯ ᱜᱮᱥᱴ ᱦᱤᱥᱟᱹᱵ ᱛᱮᱠᱚ ᱱᱮᱣᱛᱟ ᱞᱤᱫᱤᱧᱟ᱾ ᱟᱫᱚ ᱱᱤᱭᱟᱹ ᱵᱚᱪᱷᱚᱨ ᱨᱮᱱᱟᱜ ᱚᱠᱟᱴᱟᱜ ᱛᱷᱤᱢ ᱛᱟᱦᱮᱸ ᱠᱟᱱ, ᱤᱱᱴᱟᱨᱱᱮᱥᱱᱟᱞ ᱣᱩᱢᱮᱱᱥ ᱰᱮ ᱨᱮᱱᱟᱜ ᱫᱚ ᱛᱟᱦᱮᱸ ᱠᱟᱱᱟ ᱪᱩᱡᱽ ᱯᱷᱚᱨ ᱪᱮᱞᱮᱧᱡᱽ ᱢᱮᱱᱛᱮ᱾ ᱛᱚ ᱟᱵᱚ ᱜᱚᱜᱚ ᱦᱚᱲ ᱠᱚᱫᱚ ᱟᱭᱢᱟ ᱜᱚᱴᱮᱡ ᱪᱮᱞᱮᱧᱡᱮᱥ ᱢᱮᱱᱟᱜᱼᱟ, ᱵᱤᱥᱮᱥ ᱠᱟᱭᱛᱮ ᱯᱟᱲᱦᱟᱣ ᱨᱮ, ᱱᱤᱡᱮᱨᱟᱜ ᱠᱟᱹᱢᱤ ᱡᱤᱭᱚᱱ ᱨᱮ, ᱱᱤᱡᱮᱨᱟᱜ ᱦᱮᱞᱛᱷ ᱨᱮ, ᱥᱮ ᱚᱱᱠᱟᱜᱮ ᱟᱭᱢᱟ ᱜᱚᱴᱮᱡ᱾ ᱛᱚ ᱚᱱᱟ ᱪᱮᱞᱮᱧᱡᱮᱥ ᱫᱚ ᱟᱵᱚ ᱫᱚ ᱱᱮᱜᱮᱴᱤᱵᱷᱞᱤ ᱫᱚ ᱵᱟᱝ ᱦᱟᱛᱟᱣ ᱦᱩᱭᱩᱜᱼᱟ, ᱟᱵᱚ ᱫᱚ ᱯᱚᱡᱤᱴᱤᱵᱷᱞᱤ ᱦᱟᱛᱟᱣ ᱦᱩᱭᱩᱜᱼᱟ᱾ ᱟᱨ ᱚᱱᱟ ᱯᱚᱡᱤᱴᱤᱵᱷᱞᱤ ᱦᱟᱛᱟᱣ ᱟᱵᱚᱱ, ᱛᱚᱵᱮ ᱵᱚᱱ ᱞᱟᱦᱟ ᱫᱟᱲᱮᱭᱟᱜᱼᱟ ᱥᱮᱵᱚᱱ ᱛᱟᱲᱟᱢ ᱯᱟᱨᱚᱢ ᱫᱟᱲᱮᱭᱟᱜᱼᱟ᱾ ᱛᱚ ᱵᱤᱥᱮᱥ ᱠᱟᱭᱛᱮ ᱜᱚᱜᱚ ᱠᱚ ᱞᱟᱹᱜᱤᱫ ᱫᱚ ᱱᱚᱣᱟ ᱜᱮ ᱤᱧ ᱥᱮᱫ ᱠᱷᱚᱱ ᱱᱚᱣᱟ ᱜᱮ ᱢᱤᱫᱴᱮᱡ ᱢᱮᱥᱮᱡᱽ, ᱡᱮ ᱜᱚᱜᱚ ᱠᱚᱫᱚ ᱡᱟᱦᱟᱸ ᱞᱮᱠᱟ ᱜᱮ ᱟᱹᱰᱤ ᱵᱚᱱ ᱫᱟᱲᱮ ᱜᱮᱭᱟ᱾ ᱟᱨ ᱟᱵᱚ ᱫᱚ ᱚᱱᱟ ᱪᱮᱞᱮᱧᱡᱽ, ᱚᱱᱟ ᱫᱚ ᱟᱵᱚ ᱫᱚ ᱦᱟᱛᱟᱣ ᱡᱟᱹᱨᱩᱲᱟ, ᱡᱮ ᱪᱮᱞᱮᱧᱡᱽ ᱢᱮᱱᱛᱮ ᱡᱮ ᱟᱵᱚᱣᱟᱜ ᱱᱤᱡᱮᱨᱟᱜ ᱫᱟᱭᱤᱛᱛᱚ ᱥᱮ ᱯᱟᱲᱦᱟᱜ ᱨᱮᱱᱟᱜ ᱥᱮ ᱡᱟᱦᱟᱸ ᱞᱮᱠᱟᱱᱟᱜ ᱜᱮ, ᱚᱱᱟ ᱫᱚ ᱵᱟᱝ ᱵᱟᱹᱜᱤ ᱜᱤᱰᱤᱭᱟᱜ ᱦᱩᱭᱩᱜᱼᱟ᱾ ᱠᱟᱨᱚᱱ ᱟᱵᱚ ᱫᱚ ᱢᱤᱫᱴᱮᱡ, ᱢᱮᱱᱟ ᱠᱚ ᱡᱮ women are the architect of the society, ᱡᱮ ᱜᱚᱜᱚ ᱦᱚᱲ ᱫᱚ ᱢᱤᱫᱴᱮᱡ ᱥᱚᱢᱟᱡᱮ ᱵᱮᱱᱟᱣ ᱨᱟᱠᱟᱵᱟ᱾ ᱟᱨ ᱡᱮᱦᱮᱛᱩ ᱥᱚᱢᱟᱡᱮ ᱵᱮᱱᱟᱣ ᱨᱟᱠᱟᱵᱟ, ᱩᱱᱠᱩ ᱫᱚ ᱚᱱᱟ ᱪᱮᱞᱮᱧᱡᱽ ᱫᱚ ᱟᱵᱚ ᱫᱚ ᱯᱷᱮᱥ ᱡᱟᱹᱨᱩᱲ ᱜᱮ ᱛᱟᱵᱚᱱᱟ᱾ ᱤᱱᱟᱹᱜᱮ, ᱟᱨ ᱡᱚᱛᱚ ᱠᱚᱜᱮ ᱤᱧ ᱟᱥᱚᱜ ᱠᱟᱱᱟ ᱡᱮ ᱛᱤᱱᱟᱹᱜ ᱜᱚᱜᱚ ᱦᱚᱲ ᱱᱚᱰᱮ ᱠᱚ ᱡᱟᱨᱣᱟ ᱞᱮᱱᱟ ᱟᱨ ᱛᱤᱱᱟᱹᱜ ᱜᱚᱜᱚ ᱦᱚᱲ ᱢᱮᱱᱟᱜ ᱠᱚ, ᱟᱵᱚ ᱫᱚ ᱱᱤᱡᱮᱨ ᱜᱮ, ᱟᱵᱚ ᱫᱚ ᱠᱚᱢᱡᱳᱨ ᱜᱮᱭᱟᱵᱚᱱ ᱥᱮ ᱵᱟᱵᱚᱱ ᱫᱟᱲᱮᱭᱟᱜᱼᱟ ᱚᱱᱟ ᱢᱮᱱᱛᱮ ᱫᱚ ᱵᱟᱝ, ᱢᱮᱱᱠᱷᱟᱱ ᱫᱟᱲᱮ ᱜᱮᱭᱟᱵᱚᱱ᱾ ᱟᱨ ᱚᱱᱟᱜᱮ ᱟᱵᱚᱣᱟᱜ ᱫᱚ ᱦᱩᱫᱤᱥ ᱡᱚᱝ ᱛᱟᱦᱮᱱ ᱡᱟᱹᱨᱩᱲᱟ ᱟᱨ ᱚᱱᱟ ᱪᱮᱞᱮᱧᱡᱽ ᱫᱚᱵᱚᱱ ᱛᱟᱲᱟᱢ ᱯᱟᱨᱚᱢ ᱫᱟᱲᱮᱭᱟᱜᱼᱟ᱾ ᱛᱚ ᱱᱤᱭᱟᱹᱜᱮ, ᱟᱨ ᱡᱚᱛᱚ ᱠᱚ ᱞᱟᱹᱜᱤᱫ ᱛᱮᱜᱮ ᱦᱮᱯᱤ ᱣᱩᱢᱮᱱᱥ ᱰᱮ᱾ ᱡᱮᱦᱮᱛᱩ ᱱᱚᱜᱼᱚᱭ ᱟᱵᱚ ᱥᱟᱱᱛᱟᱲ ᱟᱹᱰᱤ ᱵᱚ ᱛᱟᱭᱱᱚᱢ ᱠᱟᱱᱟ, ᱟᱨ ᱚᱱᱟ ᱞᱮᱠᱟᱛᱮ 8 ᱥᱤᱰᱩᱞ ᱨᱮ ᱵᱷᱟᱥᱟ ᱤᱱᱠᱞᱩᱰ ᱠᱟᱱᱟ 2003 22 ᱰᱤᱥᱮᱢᱵᱚᱨ ᱨᱮ, ᱛᱤᱦᱤᱧ ᱫᱷᱟᱹᱵᱤᱡ ᱚᱱᱟ ᱨᱮᱭᱟᱜ ᱢᱟᱱᱮ ᱤᱢᱯᱨᱩᱵᱷᱢᱮᱱᱴ ᱵᱟᱝ ᱦᱩᱭ ᱞᱮᱱᱟ, ᱛᱚ ᱱᱚᱣᱟ ᱨᱮ ᱪᱮᱫ ᱢᱮᱱᱟᱜᱼᱟ? ᱦᱮᱸ, ᱥᱟᱹᱨᱤᱜᱮ ᱱᱚᱣᱟ ᱨᱮᱱᱟᱜ ᱫᱚ ᱟᱹᱰᱤᱜᱮ ᱱᱮᱜᱽᱞᱤᱡᱮᱱᱥᱤᱧ ᱢᱮᱱᱟ, ᱥᱮᱧ ᱢᱮᱱᱟ ᱱᱤᱛ ᱦᱟᱹᱵᱤᱡ ᱛᱮ ᱪᱮᱫ ᱤᱱᱤᱥᱤᱭᱮᱴᱤᱵᱷ ᱦᱚᱸ ᱵᱟᱝ ᱦᱟᱛᱟᱣ ᱠᱟᱱᱟ᱾ ᱢᱮᱱᱠᱷᱟᱱ ᱦᱟᱛᱟᱣ ᱡᱟᱹᱨᱩᱲᱟ᱾ ᱟᱵᱚ ᱡᱮᱞᱮᱠᱟ ᱞᱤᱰᱟᱨᱥ ᱠᱚᱢᱟ ᱢᱮᱱᱟᱜ ᱠᱚᱜᱮ, ᱱᱚᱣᱟ ᱠᱚ ᱞᱟᱹᱜᱤᱫ ᱛᱮᱠᱚ ᱠᱩᱲ ᱯᱟᱲᱮᱜ ᱠᱟᱱ ᱜᱮᱭᱟ᱾ ᱟᱨ ᱧᱮᱞᱮᱫ ᱠᱚ ᱜᱮᱭᱟᱵᱚᱱ ᱪᱮᱫ ᱞᱮᱠᱟ ᱠᱚ ᱞᱟᱦᱟ ᱤᱫᱤ ᱠᱟᱫᱟ ᱠᱟᱹᱢᱤ ᱠᱚ᱾ ᱛᱚ ᱟᱥ ᱢᱮᱱᱟᱜ ᱛᱟᱵᱚᱱᱟ ᱚᱠᱟ ᱠᱚ ᱠᱟᱹᱢᱤ ᱵᱟᱝ ᱦᱩᱭ ᱠᱟᱱ, ᱛᱚ ᱱᱤᱭᱟᱹ ᱵᱚᱪᱷᱚᱨ ᱵᱷᱤᱛᱨᱤ ᱨᱮ ᱥᱮ ᱱᱤᱛᱚᱜ ᱱᱟᱣᱟ ᱥᱚᱨᱠᱟᱨ ᱢᱮᱱᱟᱜ ᱦᱤᱡᱩᱜ ᱠᱟᱱᱟ, ᱥᱮ ᱱᱩᱠᱩ ᱥᱚᱨᱠᱟᱨ ᱯᱟᱥᱮᱡ ᱠᱚ ᱯᱩᱨᱟᱹᱣ ᱛᱟᱵᱚᱱ, ᱤᱱᱟᱹᱜᱮ ᱟᱥ ᱵᱚᱱ ᱫᱚᱦᱚᱭᱮᱫᱟ᱾ ᱛᱚ ᱡᱮᱦᱮᱛᱩ ᱟᱵᱚ ᱥᱟᱱᱛᱟᱲ ᱠᱚ ᱥᱠᱨᱤᱯᱴ ᱞᱟᱹᱜᱤᱫ ᱟᱹᱰᱤ ᱜᱟᱱ ᱢᱟᱱᱮ ᱛᱚᱨᱠᱚ ᱵᱤᱛᱚᱨᱠᱚ ᱪᱟᱞᱟᱜ ᱠᱟᱱᱟ, ᱟᱵᱚᱣᱟᱜ ᱥᱠᱨᱤᱯᱴ ᱡᱟᱦᱟᱱᱟᱜ ᱢᱮᱱᱟᱜ, ᱡᱟᱦᱟᱱᱟᱜ ᱪᱮᱫ ᱥᱟᱱᱛᱟᱲ ᱠᱚᱣᱟᱜ ᱥᱠᱨᱤᱯᱴ, ᱥᱟᱱᱛᱟᱲ ᱥᱠᱨᱤᱯᱴ? ᱥᱟᱱᱛᱟᱲ ᱠᱚᱣᱟᱜ ᱥᱠᱨᱤᱯᱴ ᱞᱮᱠᱟ ᱛᱮᱢᱟ ᱮᱢᱚᱱ ᱛᱮᱢᱟ ᱞᱟᱦᱟ ᱛᱮᱢᱟ ᱨᱳᱢᱟᱱ ᱛᱮ ᱟᱭᱢᱟ ᱦᱚᱲ ᱨᱳᱢᱟᱱ ᱨᱮᱜᱮ ᱠᱚ ᱯᱟᱲᱦᱟᱣ ᱠᱟᱫᱟ᱾ ᱤᱧ ᱫᱚ ᱡᱮᱞᱮᱠᱟ ᱢᱮᱱ ᱠᱮᱭᱟ ᱡᱮ ᱤᱧ ᱫᱚ ᱥᱟᱱᱛᱟᱲ ᱥᱠᱨᱤᱯᱴ ᱫᱚ ᱵᱟᱹᱧ ᱚᱞ ᱫᱟᱲᱮᱭᱟᱜᱼᱟ ᱟᱨ ᱯᱟᱲᱦᱟᱣ ᱦᱚᱸ ᱵᱟᱹᱧ ᱯᱟᱲᱦᱟᱣ ᱫᱟᱲᱮᱭᱟᱜᱼᱟ᱾ ᱢᱮᱱᱠᱷᱟᱱ ᱥᱠᱨᱤᱯᱴ ᱨᱮᱫᱚ ᱪᱮᱫ ᱠᱚ ᱢᱮᱱᱟ, ᱱᱤᱛᱚᱜ ᱚᱞᱪᱤᱠᱤ ᱨᱮᱱᱟᱜ ᱠᱚ ᱯᱨᱮᱥᱟᱨᱟᱭᱤᱡᱽ ᱢᱤᱫᱴᱮᱡ ᱥᱮ ᱵᱚᱱ ᱟᱭᱢᱟ ᱡᱟᱭᱜᱟ ᱨᱮᱠᱚ ᱢᱮᱱᱫᱟ ᱡᱮ ᱚᱞᱪᱤᱠᱤ ᱦᱩᱭᱩᱜ ᱡᱟᱹᱨᱩᱲᱟ᱾ ᱛᱚ ᱚᱱᱟ ᱫᱚ ᱧᱮᱞᱟ ᱥᱚᱢᱚᱭ ᱪᱮᱫ ᱞᱮᱠᱟ ᱦᱩᱭᱩᱜ ᱠᱟᱱᱟ, ᱥᱚᱢᱚᱭ ᱢᱮᱱᱟᱵᱚᱱ ᱡᱮ ᱥᱚᱢᱚᱭ ᱦᱤᱥᱟᱹᱵ ᱛᱮ ᱱᱤᱡᱮᱨᱟᱜ ᱰᱤᱢᱟᱱᱰᱥ ᱠᱚᱦᱚᱸ ᱵᱚᱫᱚᱞᱚᱜ ᱡᱟᱹᱨᱩᱲᱟ᱾ ᱛᱚ ᱧᱮᱞᱟᱵᱚᱱ ᱥᱚᱢᱚᱭ ᱨᱮ ᱪᱮᱫ ᱚᱠᱟᱴᱟᱜ ᱥᱠᱨᱤᱯᱴ ᱦᱤᱡᱩᱜᱼᱟ, ᱚᱱᱟ ᱫᱚ ᱮᱱᱛᱮᱫ ᱥᱚᱢᱚᱭ ᱨᱮᱵᱚᱱ ᱵᱟᱹᱜᱤᱭᱟᱜ ᱠᱟᱱᱟ᱾ ᱟᱨ ᱚᱠᱟᱴᱟᱜ ᱡᱟᱹᱨᱩᱲᱟ᱾ ᱥᱮᱱᱥᱟᱥ ᱨᱮ ᱨᱤᱞᱤᱡᱤᱭᱚᱱ ᱦᱚᱸ ᱚᱞᱚᱜᱼᱟ, ᱛᱚ ᱱᱚᱣᱟ ᱨᱮ ᱟᱵᱚ ᱥᱟᱱᱛᱟᱲ ᱠᱚ ᱪᱮᱫ ᱨᱤᱞᱤᱡᱤᱭᱚᱱ ᱵᱚ ᱞᱟᱜᱟᱣ ᱞᱮᱠᱷᱟᱱ ᱵᱮᱥᱚᱜᱼᱟ, ᱥᱮ ᱟᱵᱚᱣᱟᱜ ᱡᱟᱦᱟᱱᱟᱜ ᱨᱤᱞᱤᱡᱤᱭᱚᱱ ᱢᱮᱱᱟᱜᱼᱟ ᱡᱟᱦᱟᱱᱟᱜ ᱥᱮ ᱪᱮᱫ? ᱨᱤᱞᱤᱡᱚᱱ ᱫᱚ ᱥᱮᱠᱩᱞᱟᱨ ᱜᱮᱭᱟ, ᱡᱮᱦᱮᱛᱩ ᱵᱷᱟᱨᱚᱛ ᱵᱚᱨᱥᱚ ᱢᱟ ᱥᱮᱠᱩᱞᱟᱨ ᱜᱮ᱾ ᱨᱤᱞᱤᱡᱚᱱ ᱫᱚ ᱱᱤᱡᱮᱨᱟᱜ ᱠᱟᱱᱟ, ᱡᱚᱛᱚ ᱦᱚᱲᱟᱜ᱾ ᱛᱚ ᱚᱱᱟ ᱨᱤᱞᱤᱡᱚᱱ ᱫᱚ ᱤᱧ ᱫᱚ ᱵᱟᱹᱧ ᱦᱩᱫᱤᱥᱟ ᱡᱮ ᱡᱟᱦᱟᱱᱟᱜ ᱤᱭᱟᱹ ᱦᱩᱭᱩᱜᱼᱟ ᱢᱮᱱᱛᱮ᱾ ᱡᱚᱛᱚ ᱦᱚᱲᱟᱜ ᱜᱮ ᱱᱤᱡᱮᱨᱟᱜ ᱫᱷᱚᱨᱢᱚ ᱢᱮᱱᱟᱜᱼᱟ, ᱱᱤᱡᱮᱨᱟᱜ ᱦᱚᱠ ᱢᱮᱱᱟᱜᱼᱟ, ᱡᱮᱦᱮᱛᱩ ᱵᱷᱟᱨᱚᱛ ᱫᱤᱥᱚᱢ ᱜᱮ ᱢᱤᱫᱴᱮᱱ ᱥᱮᱠᱩᱞᱟᱨ ᱫᱤᱥᱚᱢ ᱠᱟᱱᱟ ᱢᱮᱱᱛᱮ᱾ ᱥᱟᱱᱛᱟᱲ ᱠᱚᱣᱟᱜ ᱫᱷᱚᱨᱚᱢ ᱛᱷᱟᱱ ᱫᱚ ᱪᱮᱫ? ᱵᱟᱰᱟᱭ ᱞᱮᱠᱟᱛᱮ ᱢᱟ ᱥᱮᱵᱚᱱ ᱟᱸᱡᱚᱢ ᱟᱹᱜᱩ ᱠᱟᱫᱟ ᱡᱮ ᱥᱟᱱᱛᱟᱲ ᱠᱚᱫᱚ ᱱᱮᱪᱟᱨ ᱣᱚᱨᱥᱤᱯᱟᱨ ᱠᱟᱱᱟ ᱠᱚ ᱢᱮᱱᱛᱮ, ᱯᱨᱟᱠᱨᱤᱛᱤᱠ ᱠᱚ ᱥᱮᱵᱟ ᱠᱚᱣᱟ᱾ ᱛᱚ ᱥᱟᱹᱨᱤᱜᱮ ᱟᱵᱚ ᱫᱚᱵᱚᱱ ᱱᱮᱪᱟᱨ ᱜᱮᱭᱟ, ᱟᱵᱚ ᱫᱚ ᱱᱮᱪᱟᱨᱟᱞ ᱮᱱᱛᱮ ᱴᱨᱟᱭᱵᱟᱞ ᱦᱚᱲ ᱠᱟᱱᱟ ᱵᱚᱱ ᱡᱮᱦᱮᱛᱩ, ᱛᱚ ᱚᱱᱟ ᱫᱚᱵᱚᱱ ᱵᱤᱥᱣᱟᱥ ᱢᱮᱱᱟᱜ ᱛᱟᱵᱚᱱᱟ ᱡᱮ ᱟᱵᱚ ᱫᱚ ᱱᱮᱪᱟᱨ ᱣᱚᱨᱥᱤᱯᱟᱨ ᱠᱟᱱᱟ ᱵᱚᱱ ᱢᱮᱱᱛᱮ᱾ नयन ज्योति दास। मेरा नाम नयन ज्योति दास है और मैं जनता कॉलेज सेरफांगुरी का एसोसिएट प्रोफेसर हूँ इंग्लिश डिपार्टमेंट का। तो अब संताल का डेफिनेशन तो, संताल तो एक ट्राइब है, संताल का डेफिनेशन ऐसे तो नहीं दे सकते हैं, क्योंकि एक जाति के बारे में डेफिनेशन देना एक ही शब्द में, एक ही लाइन में, ये पॉसिबल नहीं होता है। लेकिन ये बात हम ज़रूर कह सकते हैं कि इंडिया में जितना सारा ट्राइब्स है, उनमें से संताल सबसे पुराना जनगोष्ठी है, क्योंकि संताल बिलोंग करता है प्रोटो एस्ट्रालॉयड ग्रुप को, और प्रोटो एस्ट्रालॉयड ग्रुप अभी इंडिया का सबसे पुराना आदिवासी है। तो इसी वजह से प्रोटो एस्ट्रालॉयड ट्राइब का हिस्सा जो है संताल, कोल का जो हिस्सा है संताल, तो उसी हिसाब से संताल को भी हम बता सकते हैं कि इंडिया का सबसे पुराना जनगोष्ठी में से एक है। ᱨᱤᱞᱟᱹᱢᱟᱞᱟ ᱥᱤᱨᱢᱟ ᱞᱟᱛᱟᱨ ᱫᱷᱟᱹᱨᱛᱤ ᱱᱟᱭᱚ ᱚᱯᱚᱨ ᱨᱮ ᱥᱟᱱᱛᱟᱞ ᱯᱟᱨᱜᱟᱱᱟ ᱫᱚ, ᱥᱟᱱᱛᱟᱞ ᱯᱟᱨᱜᱟᱱᱟ ᱫᱚ ᱱᱤᱠᱚᱴ ᱜᱚᱲᱚ ᱥᱚᱢᱟᱡᱽ ᱞᱟᱦᱟᱱᱛᱤ ᱞᱟᱹᱜᱤᱫ ᱪᱮᱫ ᱟᱹᱨᱥᱤ ᱡᱟᱜᱽᱣᱟᱨ ᱵᱟᱹᱭᱥᱤ᱾ ᱠᱚᱠᱨᱟᱡᱷᱟᱲ ᱜᱳᱣᱨᱤᱱᱚᱜᱚᱨ ᱠᱷᱚᱱ ᱥᱟᱦᱩ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ, ᱟᱥᱟᱢ᱾